ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱱᱚᱣᱟ ᱥᱟᱱᱛᱟᱲᱤ GR TV ᱨᱮ, ᱡᱟᱦᱟᱸ ᱫᱚ ᱠᱷᱚᱵᱚᱨ ᱛᱟᱞᱟ ᱛᱮᱵᱚᱱ ᱵᱟᱲᱟᱭ ᱧᱟᱢ ᱠᱟᱫᱟ ᱡᱮ ᱱᱚᱣᱟ ᱢᱟᱫᱷᱩᱯᱩᱨ ᱛᱷᱟᱱᱟ ᱚᱱᱛᱚᱨᱜᱚᱛ ᱨᱮ ᱡᱟᱦᱟᱸ ᱵᱚᱲᱵᱟᱫ ᱟᱹᱛᱩ ᱨᱮ ᱡᱟᱦᱟᱸ ᱢᱤᱫ ᱡᱟᱢᱤᱱ ᱤᱫᱤ ᱠᱟᱛᱮ ᱢᱤᱫ ᱵᱤᱵᱟᱫ ᱥᱩᱨᱩ ᱠᱟᱱᱟ, ᱡᱟᱦᱟᱸ ᱫᱚ ᱫᱤᱠᱩ ᱟᱨ ᱦᱚᱲᱟᱜ ᱡᱟᱦᱟᱸ ᱡᱟᱢᱤᱱ ᱦᱮᱱᱟᱜᱼᱟ, ᱚᱱᱟ ᱨᱮ ᱫᱤᱠᱩ ᱠᱚ ᱠᱟᱵᱽᱡᱟᱭᱮᱫᱼᱟ᱾ ᱛᱚ ᱤᱱᱟᱹ ᱦᱤᱞᱳᱜ ᱡᱟᱦᱟᱸ ᱵᱚᱱ ᱧᱮᱞ ᱠᱟᱫᱟ ᱵᱷᱤᱰᱤᱭᱳ ᱨᱮ, ᱡᱟᱦᱟᱸ ᱚᱸᱰᱮ ᱜᱚᱜᱚ ᱦᱚᱲ ᱠᱚ ᱟᱹᱰᱤ ᱠᱚ ᱫᱟᱞ ᱦᱚᱪᱚ ᱠᱟᱱᱟ, ᱥᱟᱶᱛᱮ ᱩᱱᱠᱩ ᱠᱚ ᱴᱷᱮᱱ ᱜᱮ ᱦᱟᱸᱜ ᱛᱮᱦᱮᱧ ᱠᱩᱞᱤ ᱠᱟᱛᱮ ᱵᱚᱱ ᱵᱟᱲᱟᱭᱟ ᱡᱮ ᱩᱱ ᱦᱤᱞᱳᱜ ᱪᱮᱫ ᱦᱩᱭ ᱞᱮᱱᱟ ᱟᱨ ᱪᱮᱫ ᱞᱮᱠᱟ ᱦᱩᱭ ᱠᱟᱱᱟ, ᱚᱱᱟ ᱨᱮᱭᱟᱜ ᱵᱟᱲᱟᱭ ᱵᱚᱱ ᱧᱟᱢᱟ ᱦᱟᱸᱜ᱾ ᱱᱚᱰᱮ ᱠᱩᱞᱤᱭᱮᱫ ᱠᱚᱣᱟᱧ ᱡᱟᱦᱟᱸ ᱦᱟᱸᱜ᱾ ᱛᱚ ᱜᱚᱜᱚ, ᱩᱱ ᱦᱤᱞᱳᱜ ᱡᱟᱦᱟᱸ ᱚᱸᱰᱮ ᱵᱷᱤᱰᱤᱭᱳ ᱨᱮ ᱧᱮᱞ ᱦᱩᱭᱩᱜ ᱠᱟᱱᱟ, ᱡᱟᱦᱟᱸ ᱚᱸᱰᱮ ᱟᱯᱮ ᱠᱚ ᱞᱟᱜᱟᱭᱮᱫ ᱯᱮᱭᱟ ᱥᱮ ᱠᱚ ᱫᱟᱞᱮᱫ ᱯᱮᱭᱟ, ᱟᱨᱠᱤ ᱚᱸᱰᱮ ᱪᱮᱫ ᱞᱟᱹᱜᱤᱫ ᱠᱚ ᱞᱟᱜᱟᱭᱮᱫ ᱯᱮ ᱛᱟᱦᱮᱸᱜᱼᱟ? ᱚᱸᱰᱮ ᱠᱚ ᱢᱮᱱᱛᱮ ᱠᱚ ᱞᱟᱜᱟᱭᱮᱫ ᱞᱮ ᱛᱟᱦᱮᱸᱫ, ᱚᱸᱰᱮ ᱢᱟᱱᱮ ᱠᱚ ᱞᱟᱹᱭᱮᱫ ᱛᱟᱦᱮᱱᱟ, ᱱᱤᱭᱟᱹ ᱠᱚ ᱞᱟᱹᱭᱮᱫ ᱛᱟᱦᱮᱱᱟ᱾ ᱟᱫᱚ ᱟᱞᱮ ᱱᱚᱛᱮ ᱨᱮᱫᱚ ᱞᱮ ᱢᱟᱱᱟ ᱠᱚ ᱞᱟᱹᱜᱤᱫ ᱞᱮ ᱥᱮᱱ ᱞᱮᱱᱟ᱾ ᱟᱫᱚ ᱢᱟᱱᱟ ᱠᱚ ᱞᱟᱹᱜᱤᱫ ᱞᱮ ᱥᱮᱱ ᱞᱮᱱ ᱠᱷᱟᱱ ᱚᱸᱰᱮ ᱢᱟ ᱨᱚᱲ ᱦᱚᱸ ᱵᱟᱞᱮ ᱨᱚᱲ ᱞᱮᱫᱟ, ᱟᱨ ᱩᱱᱠᱩ ᱢᱟ ᱫᱟᱞ ᱠᱚ ᱥᱩᱨ ᱠᱮᱫᱟ, ᱢᱟᱨᱮ ᱫᱷᱤᱨᱤ ᱫᱚ, ᱰᱷᱮᱞᱠᱟ ᱫᱚ, ᱴᱷᱮᱸᱜᱟ ᱠᱟᱹᱯᱤ, ᱟᱨ ᱚᱱᱟ ᱞᱟᱹᱭ ᱠᱟᱛᱮ ᱠᱚ ᱞᱟᱜᱟ ᱠᱮᱫ᱾ ᱞᱟᱜᱟ ᱦᱚᱸᱠᱚ ᱞᱟᱜᱟᱭᱮᱫ ᱞᱟᱹᱜᱤᱫ, ᱫᱟᱞ ᱦᱚᱸ ᱛᱤᱱᱟᱹᱜ ᱪᱚ ᱫᱟᱞ, ᱛᱟᱯᱟᱢ ᱠᱟᱛᱮ ᱫᱟᱞ ᱠᱮᱫ ᱜᱮᱭᱟ ᱠᱚ᱾ ᱪᱷᱩᱨᱤ ᱦᱚᱸ, ᱪᱷᱩᱨᱤ ᱛᱮᱦᱚᱸ᱾ ᱟᱫᱚ ᱚᱱᱟ ᱡᱟᱦᱟᱸ ᱵᱟᱲᱜᱮ ᱠᱟᱱᱟ, ᱚᱱᱟ ᱵᱟᱲᱜᱮ ᱫᱚ ᱦᱟᱸᱜ ᱢᱟᱱᱮ ᱥᱟᱱᱛᱟᱞ ᱠᱚᱣᱟᱜ ᱠᱟᱱ ᱜᱮᱭᱟ ᱥᱮ ᱩᱱᱠᱩᱣᱟᱜ ᱠᱟᱱᱟ? ᱟᱞᱮᱭᱟᱜ ᱠᱟᱱᱟ᱾ ᱟᱞᱮ ᱵᱟᱯ ᱫᱟᱫᱟ ᱠᱷᱚᱱ ᱚᱱᱟ ᱨᱮᱞᱮ ᱞᱟᱹᱲᱦᱟᱹᱭ ᱠᱟᱱᱟ ᱥᱮ ᱚᱱᱠᱟ ᱵᱟᱯ ᱫᱟᱫᱟ ᱠᱷᱚᱱ ᱞᱤᱧ ᱧᱮᱞ ᱟᱹᱜᱩ ᱠᱟᱫᱟ ᱤᱧ ᱫᱚ᱾ ᱮᱠᱫᱚᱢ ᱦᱟᱱᱛᱮ ᱠᱷᱚᱱ ᱜᱮ ᱵᱚᱛᱚᱨ ᱠᱮᱫᱟ᱾ ᱵᱟᱯ ᱫᱟᱫᱟ ᱨᱮᱭᱟᱜ ᱡᱚᱢᱤᱱ ᱠᱟᱱᱟ, ᱟᱫᱚ ᱚᱸᱰᱮ ᱫᱤᱠᱩ ᱠᱚ ᱦᱟᱛ ᱮᱫᱟ, ᱱᱤᱛᱚᱜ ᱢᱮᱱ ᱫᱟᱞᱮ ᱫᱤᱠᱩ ᱪᱮᱫᱟᱜ ᱚᱸᱰᱮ ᱠᱚ ᱞᱟᱭ ᱮᱫᱟ? ᱟᱵᱚᱣᱟᱜ ᱡᱚᱢᱤᱱ ᱠᱟᱱᱟ, ᱫᱮᱞᱟ ᱵᱚᱱ ᱚᱸᱰᱮ ᱵᱚᱱ ᱪᱟᱞᱟᱜ ᱵᱚᱱ ᱧᱮᱞ᱾ ᱟᱨ ᱵᱚᱱ ᱢᱟᱱᱟ ᱠᱚᱣᱟ, ᱵᱟᱵᱟ ᱢᱟ ᱵᱟᱹᱱᱩᱜ ᱠᱚ ᱛᱟᱵᱚᱱ, ᱫᱮᱞᱟ ᱵᱚᱱ ᱢᱟᱱᱟ ᱠᱚᱣᱟ᱾ ᱚᱱᱟ ᱤᱭᱟᱹᱛᱮ ᱟᱞᱮ ᱞᱮ ᱪᱟᱞᱟᱣ ᱮᱱᱟ᱾ ᱟᱫᱚ ᱩᱱ ᱦᱤᱞᱳᱜ ᱡᱮᱦᱮᱛᱩ ᱟᱯᱮ ᱮᱠᱮᱱ ᱜᱚᱜᱚ ᱦᱚᱲ ᱯᱮ ᱥᱮᱱ ᱞᱮᱱᱟ, ᱛᱚ ᱱᱚᱣᱟ ᱟᱛᱳ ᱨᱮᱱ ᱵᱟᱵᱟ ᱦᱚᱲ ᱠᱚᱫᱚ ᱢᱟᱱᱮ ᱚᱠᱟ ᱛᱮᱠᱚ ᱪᱟᱞᱟᱣ ᱠᱟᱱᱟ? ᱥᱮᱱ ᱠᱟᱱᱟ᱾ ᱵᱟᱯᱞᱟ ᱛᱟᱦᱮᱸ ᱠᱟᱱᱟ, ᱥᱟᱱᱟᱢ ᱜᱮ ᱵᱟᱹᱨᱭᱟᱹᱛ ᱠᱚ ᱪᱟᱞᱟᱣ ᱠᱟᱱᱟ, ᱢᱤᱫᱴᱮᱡ ᱵᱟᱨᱭᱟ ᱵᱮᱴᱟ ᱠᱚ ᱛᱟᱦᱮᱸ ᱠᱟᱱᱟ᱾ ᱟᱫᱚ ᱩᱱᱠᱩ ᱫᱚ ᱚᱲᱟᱜ ᱠᱚᱨᱮ ᱵᱟᱹᱱᱩᱜ ᱠᱚ ᱛᱮ ᱟᱞᱮ ᱜᱚᱜᱚ ᱦᱚᱲ ᱜᱮᱞᱮ ᱨᱤᱭᱟᱹᱣ ᱮᱱᱟ᱾ ᱤᱧ ᱜᱤᱧ ᱨᱤᱭᱟᱹᱣ ᱠᱟᱜ ᱠᱚᱣᱟ, ᱢᱮᱛᱟ ᱠᱚ ᱠᱟᱹᱱᱟᱹᱧ, ᱫᱮᱞᱟ ᱵᱚᱱ ᱱᱚᱰᱮ ᱟᱵᱚᱣᱟᱜ ᱡᱚᱢᱤᱱ ᱠᱟᱱᱟ, ᱟᱨ ᱵᱚᱞᱮ ᱫᱤᱠᱩ ᱪᱮᱫᱟᱜ ᱠᱚ ᱞᱟᱭᱮᱫ ᱛᱟᱵᱚᱱᱟ? ᱪᱮᱫ ᱤᱭᱟᱹ ᱠᱚ ᱞᱟᱭ ᱮᱫᱟ, ᱱᱤᱛᱚᱝ ᱵᱟᱵᱟ ᱵᱟᱹᱱᱩᱜ ᱠᱚ ᱛᱟᱵᱚᱱᱟ, ᱟᱨ ᱫᱮᱞᱟ ᱵᱚᱱ ᱧᱮᱞ ᱟᱹᱜᱩ ᱠᱚᱣᱟ, ᱢᱟᱱᱟ ᱠᱚᱣᱟ ᱵᱚᱱ᱾ ᱛᱚ ᱚᱸᱰᱮ ᱡᱟᱦᱟᱸ ᱫᱤᱠᱩ ᱠᱚᱠᱚ ᱛᱟᱦᱮᱸ ᱠᱟᱱᱟ, ᱞᱟᱜᱽ ᱵᱷᱟᱜᱽ ᱛᱤᱱᱟᱹᱜ ᱜᱟᱱ ᱠᱚ ᱛᱟᱦᱮᱸ ᱠᱟᱱᱟ? ᱡᱟᱦᱟᱸ ᱵᱷᱤᱰᱤᱭᱳ ᱨᱮ ᱧᱮᱞᱚᱜ ᱠᱟᱱ ᱜᱮᱭᱟ, ᱮᱱᱛᱮ ᱨᱮᱦᱚᱸ ᱛᱤᱱᱟᱹᱜ ᱜᱟᱱ ᱠᱚ ᱛᱟᱦᱮᱸ ᱠᱟᱱᱟ? ᱛᱟᱦᱮᱸ ᱞᱮᱱ ᱜᱮᱭᱟ ᱠᱚ 50-60 ᱜᱟᱱ ᱠᱚ ᱛᱟᱦᱮᱸ ᱞᱮᱱᱟ᱾ ᱛᱚ ᱚᱸᱰᱮ ᱡᱮᱦᱮᱛᱩ ᱟᱭᱢᱟ ᱠᱚ ᱛᱟᱦᱮᱸ ᱠᱟᱱᱟ, ᱡᱟᱦᱟᱸ ᱫᱷᱤᱨᱤ ᱠᱚ ᱪᱟᱯᱟᱫ ᱧᱮᱞᱚᱜ ᱠᱟᱱ ᱛᱟᱦᱮᱸ, ᱥᱟᱶᱛᱮ ᱟᱨ ᱚᱱᱠᱟ ᱪᱮᱫ ᱠᱚᱠᱚ ᱛᱟᱦᱮᱸ ᱠᱟᱱ ᱛᱟᱠᱚᱣᱟ ᱥᱮ ᱪᱮᱫ ᱠᱚᱛᱮ ᱟᱯᱮ ᱠᱚ ᱫᱟᱞ ᱞᱮᱫ ᱯᱮᱭᱟ, ᱚᱱᱟ ᱠᱚ ᱤᱫᱤ ᱠᱟᱛᱮᱢ ᱞᱟᱹᱭᱟ? ᱴᱷᱮᱸᱜᱟ ᱛᱮ, ᱪᱷᱩᱨᱤ ᱛᱮ, ᱰᱷᱮᱞᱠᱟ, ᱫᱷᱤᱨᱤ, ᱥᱟᱱᱟᱢᱟᱜ ᱛᱮ, ᱛᱟᱨᱣᱟᱲᱤ ᱛᱮ, ᱚᱱᱟ ᱠᱚᱛᱮ ᱠᱚ ᱞᱟᱜᱟ ᱠᱮᱫ᱾ ᱛᱚ ᱩᱱ ᱦᱤᱞᱳᱜ ᱞᱟᱜᱽ ᱵᱷᱟᱜᱽ ᱛᱤᱱᱟᱹᱜ ᱜᱟᱱ ᱦᱚᱲ ᱚᱱᱠᱟ ᱠᱚ ᱫᱟᱞ ᱵᱟᱡᱟᱣ ᱟᱠᱟᱫ ᱯᱮᱭᱟ? ᱮᱱ ᱦᱚᱸᱠᱚ ᱫᱟᱞ ᱵᱟᱡᱟᱣ ᱟᱠᱟᱫ ᱞᱮᱜᱮᱭᱟ, ᱛᱤᱱᱟᱹᱜ ᱜᱟᱱ, ᱯᱟᱸᱪ ᱪᱷᱚᱴᱤ ᱜᱟᱱ ᱫᱚᱞᱮ ᱵᱟᱡᱟᱣᱮᱱ ᱜᱮᱭᱟ᱾ ᱟᱨ ᱛᱟᱭᱚᱢ ᱨᱮᱱ ᱦᱚᱲ ᱫᱚᱠᱚ ᱛᱟᱭᱚᱢ ᱛᱮ ᱵᱚᱛᱚᱨ ᱛᱮᱠᱚ ᱫᱟᱹᱲ ᱠᱮᱫᱟ᱾ ᱡᱟᱦᱟᱸᱭ ᱚᱸᱰᱮ ᱜᱷᱟᱭᱮᱞ ᱦᱚᱲ ᱫᱚ ᱵᱚᱞᱮ ᱮᱠᱟᱞᱛᱮ ᱯᱮᱭᱟ ᱫᱚ ᱯᱩᱨᱟᱹ ᱜᱮᱞᱮ ᱜᱷᱟᱭᱮᱞ ᱠᱟᱱᱟ᱾ ᱢᱟᱱᱮ ᱚᱸᱰᱮ ᱫᱟᱞ ᱛᱟᱯᱟᱢ ᱡᱚᱠᱷᱚᱱ ᱦᱩᱭᱱᱟ ᱟᱨ ᱟᱢᱮᱢ ᱵᱟᱡᱟᱣ ᱮᱱᱟ, ᱛᱚᱠᱷᱚᱱ ᱠᱷᱟᱡ ᱫᱚ ᱟᱢ ᱫᱚ ᱰᱚᱠᱴᱚᱨ ᱴᱷᱮᱱ ᱮᱢ ᱪᱟᱞᱟᱣ ᱮᱱᱟ? ᱰᱟᱠᱛᱟᱨ ᱴᱷᱮᱱ ᱪᱟᱞᱟᱣ ᱮᱱᱟ᱾ ᱛᱟᱭᱚᱢ ᱛᱮ ᱟᱫᱚ ᱪᱮᱫ ᱠᱚ ᱦᱩᱭᱱᱟ, ᱚᱱᱟ ᱫᱚ ᱵᱟᱹᱧ ᱧᱮᱞ ᱞᱮᱫᱟ᱾ ᱛᱚ ᱟᱢ ᱫᱚ ᱚᱠᱟ ᱨᱮ ᱦᱟᱸᱜ ᱠᱚ ᱫᱟᱞ ᱵᱟᱡᱟᱣ ᱟᱠᱟᱫ ᱢᱮᱭᱟ? ᱟᱨ ᱛᱤ, ᱟᱨ ᱚᱱᱟ ᱪᱷᱟᱲᱟ ᱟᱨ ᱮᱴᱟᱜ ᱠᱚ ᱥᱮᱫ? ᱢᱟᱱᱮ ᱯᱩᱨᱟᱹ ᱦᱚᱲᱢᱚ, ᱯᱩᱨᱟᱹ ᱦᱚᱲᱢᱚ ᱠᱚ ᱟᱨ ᱯᱩᱨᱟᱹ ᱦᱚᱲᱢᱚ ᱟᱨ ᱱᱚᱜᱼᱚᱭ ᱱᱚᱣᱟ ᱠᱚᱨᱮ ᱵᱟᱱᱟᱨ ᱡᱟᱸᱜᱟ᱾ ᱤᱧ ᱜᱮᱛᱚ ᱩᱱᱤ ᱞᱟᱦᱟ ᱨᱮᱧ ᱪᱟᱞᱟᱣ ᱛᱤᱭᱳᱜ ᱠᱮᱫᱟ᱾ ᱟᱪᱪᱷᱟ, ᱟᱪᱪᱷᱟ᱾ ᱢᱟᱨᱮ ᱪᱟᱞᱟᱣ ᱦᱚᱸᱧ ᱪᱟᱞᱟᱣ ᱮᱱᱟ, ᱟᱨ ᱢᱟᱨᱮ ᱮᱠᱫᱚᱢ ᱵᱟᱱᱟᱨ ᱛᱮ ᱢᱩᱸ ᱠᱮᱫᱟ ᱠᱚ ᱱᱚᱝᱠᱟ, ᱱᱚᱣᱟ ᱥᱟᱵ ᱠᱚ ᱫᱟᱞᱤᱧ ᱠᱟᱱᱟ, ᱦᱟᱱᱟ ᱥᱟᱵ, ᱫᱟᱹᱲ ᱨᱮᱭᱟᱜ ᱢᱚᱠᱟ ᱜᱮ ᱵᱟᱹᱧ ᱧᱟᱢᱮᱫ ᱛᱟᱦᱮᱸᱫ᱾ ᱪᱤᱠᱟᱹ ᱫᱟᱹᱲ? ᱛᱟᱨᱯᱚᱨ ᱟᱵᱟᱨ ᱩᱱᱤ ᱵᱟᱵᱟᱭ ᱪᱟᱞᱟᱣ ᱮᱱᱟ, ᱩᱱᱤ ᱪᱟᱞᱟᱣ ᱮᱱ ᱠᱷᱟᱱ ᱱᱩᱭ ᱦᱚᱸᱠᱚ ᱫᱟᱞ ᱠᱮᱫᱮᱭᱟ᱾ ᱤᱱᱟᱹ ᱵᱟᱫ ᱨᱮ ᱟᱨᱦᱚᱸ ᱢᱤᱫᱴᱮᱱ ᱵᱷᱟᱜᱽᱱᱟᱹ ᱠᱩᱲᱤ ᱛᱟᱦᱮᱸ ᱠᱟᱱᱟ, ᱩᱱᱤ ᱦᱚᱸᱠᱚ ᱫᱟᱞ ᱠᱮᱫᱮᱭᱟ᱾ ᱤᱧ ᱨᱮᱱ ᱵᱤᱴᱤ ᱛᱟᱦᱮᱸ ᱠᱟᱱᱟ, ᱩᱱᱤ ᱴᱷᱮᱱ ᱠᱚ ᱫᱟᱹᱲ ᱠᱷᱟᱱ ᱩᱱᱤ ᱫᱚ ᱫᱟᱹᱲ ᱫᱷᱩᱨᱟᱹᱣ ᱮᱱᱟ᱾ ᱟᱨᱦᱚᱸ ᱢᱤᱫᱴᱮᱡ ᱛᱟᱦᱮᱸ ᱞᱮᱱᱟ, ᱩᱱᱤ ᱦᱚᱸᱭ ᱫᱟᱹᱲ ᱠᱮᱫᱟ, ᱩᱱᱤ ᱦᱚᱸ ᱟᱫᱚ ᱢᱤᱫ ᱫᱷᱤᱨᱤ ᱠᱚ ᱛᱤᱧ ᱠᱮᱫᱮᱭᱟ, ᱡᱟᱸᱜᱟ ᱨᱮᱠᱚ ᱛᱤᱧ ᱠᱮᱫᱮ ᱠᱷᱟᱱ ᱪᱤᱠᱟᱹ ᱪᱟᱞᱟᱜ? ᱛᱚ ᱱᱚᱣᱟ ᱤᱫᱤ ᱠᱟᱛᱮ ᱟᱯᱮ ᱡᱟᱦᱟᱸ ᱛᱷᱟᱱᱟ ᱠᱚᱨᱮ ᱟᱵᱮᱫᱚᱱ ᱥᱮ ᱚᱱᱠᱟ FIR ᱠᱚᱯᱮ ᱮᱢ ᱠᱟᱫᱟ? ᱮᱢ ᱠᱟᱜ ᱜᱮᱭᱟᱞᱮ᱾ ᱛᱚ ᱚᱱᱟ ᱠᱚ ᱤᱫᱤ ᱠᱟᱛᱮ ᱡᱟᱦᱟᱸ ᱩᱱ ᱦᱤᱞᱳᱜ ᱫᱳᱥᱤᱫᱟᱨ ᱥᱮ ᱩᱱᱠᱩ ᱡᱟᱦᱟᱸ ᱫᱤᱠᱩ ᱠᱚ ᱛᱟᱦᱮᱸ ᱠᱟᱱᱟ, ᱩᱱᱠᱩ ᱱᱤᱛ ᱫᱷᱟᱹᱨᱤᱡ ᱡᱟᱦᱟᱱᱟᱜ ᱚᱱᱠᱟ ᱮᱨᱮᱥᱴ ᱠᱟᱜ ᱠᱚᱣᱟ ᱠᱚ ᱥᱮ ᱚᱱᱠᱟᱱ ᱡᱟᱦᱟᱱ ᱠᱷᱚᱵᱚᱨ ᱯᱮ ᱧᱟᱢ ᱠᱟᱫᱟ? ᱚᱱᱟ ᱜᱮ ᱟᱞᱮ ᱞᱮ ᱠᱷᱚᱡᱚᱜ ᱠᱟᱱᱟ, ᱵᱚᱞᱮ ᱱᱚᱜᱼᱚᱭ 4 ᱫᱤᱱ ᱦᱩᱭᱱᱟ, ᱪᱤᱠᱟᱹᱛᱮ ᱵᱚᱞᱮ ᱩᱱᱠᱩ ᱵᱟᱝ ᱠᱚ ᱮᱨᱮᱥᱴ ᱠᱟᱜ ᱠᱚᱣᱟ, ᱛᱮᱦᱮᱧ ᱱᱤᱛ ᱦᱚᱸ ᱪᱮᱫ ᱦᱚᱸ ᱵᱟᱞᱮ ᱟᱸᱡᱚᱢ᱾ ᱛᱚ ᱱᱤᱛᱚᱜ ᱟᱯᱮ ᱫᱤᱥᱚᱢ ᱦᱚᱲ ᱛᱟᱞᱟᱨᱮ ᱥᱮ ᱡᱟᱦᱟᱸ ᱫᱤᱥᱚᱢ ᱦᱚᱲ ᱴᱷᱮᱱ ᱟᱯᱮ ᱪᱮᱫ ᱜᱚᱲᱚ ᱯᱮ ᱠᱷᱚᱡᱟ? ᱚᱱᱟ ᱜᱮᱞᱮ ᱠᱷᱚᱡᱚᱜ ᱠᱟᱱᱟ, ᱟᱞᱮ ᱥᱟᱱᱟᱢ ᱫᱤᱥᱚᱢ ᱦᱚᱲ ᱠᱷᱚᱱ ᱞᱮ ᱠᱷᱚᱡᱚᱜ ᱠᱟᱱᱟ, ᱵᱚᱞᱮ ᱱᱚᱣᱟ ᱜᱮ ᱟᱞᱮ ᱫᱚ ᱜᱚᱲᱚ᱾ ᱪᱤᱠᱟᱹᱛᱮ ᱵᱚᱞᱮ ᱱᱚᱣᱟ ᱵᱟᱠᱚ ᱠᱟᱨᱣᱟᱭ? ᱟᱹᱰᱤ ᱟᱹᱰᱤ ᱥᱟᱨᱦᱟᱣ᱾ ᱡᱟᱦᱟᱸ ᱱᱚᱰᱮ ᱵᱚᱱ ᱧᱮᱞ ᱠᱮᱜᱼᱟ ᱥᱮ ᱠᱩᱞᱤ ᱠᱟᱛᱮ ᱵᱚᱱ ᱵᱟᱲᱟᱭ ᱠᱮᱜᱼᱟ ᱡᱮ ᱟᱨ ᱵᱷᱤᱰᱤᱭᱳ ᱠᱚᱨᱮ ᱢᱟ ᱟᱹᱰᱤ ᱜᱟᱱ ᱦᱚᱲ ᱵᱚᱱ ᱧᱮᱞ ᱟᱠᱟᱫ ᱜᱮᱭᱟ, ᱡᱟᱦᱟᱸ ᱫᱚ 26 ᱛᱟᱹᱨᱤᱠᱷ ᱦᱤᱞᱳᱜ ᱱᱚᱰᱮ ᱢᱤᱫ ᱜᱷᱚᱴᱚᱱᱟ ᱦᱩᱭ ᱞᱮᱱᱟ᱾ ᱛᱚ ᱚᱱᱟ ᱤᱫᱤ ᱠᱟᱛᱮ ᱱᱚᱰᱮ ᱢᱤᱫ ᱫᱩᱯᱲᱩᱵ ᱠᱚ ᱥᱟᱯᱲᱟᱣ ᱞᱮᱫᱟ, ᱚᱱᱟ ᱨᱮᱭᱟᱜ ᱡᱟᱦᱟᱸ ᱠᱟᱛᱷᱟ ᱵᱚᱱ ᱟᱸᱡᱚᱢ ᱠᱮᱜᱼᱟ ᱪᱮᱫ ᱞᱮᱠᱟ ᱦᱩᱭ ᱞᱮᱱᱟ᱾ ᱛᱚ ᱚᱱᱟ ᱤᱭᱟᱹᱛᱮ ᱢᱟ ᱱᱚᱣᱟ ᱫᱤᱥᱚᱢ ᱨᱮᱱ ᱦᱚᱲ ᱥᱮ ᱠᱷᱟᱥ ᱠᱟᱛᱮ ᱥᱟᱱᱟᱢ ᱟᱹᱫᱤᱵᱟᱹᱥᱤ ᱠᱚ ᱱᱤᱛᱚᱜ ᱡᱩᱢᱤᱫᱚᱜ ᱦᱩᱭᱩᱜᱼᱟ᱾ ᱟᱨᱦᱚᱸ ᱡᱟᱦᱟᱸ 1855 ᱨᱮ ᱡᱟᱦᱟᱸ ᱦᱩᱞ ᱦᱩᱭ ᱞᱮᱱᱟ, ᱱᱤᱛᱚᱜ ᱟᱨᱦᱚᱸ ᱫᱚᱦᱲᱟ ᱚᱱᱠᱟ ᱦᱩᱞ ᱦᱩᱭᱩᱜᱼᱟ, ᱛᱟᱵ ᱨᱮᱜᱮ ᱱᱤᱛᱚᱜ ᱟᱹᱫᱤᱵᱟᱹᱥᱤ ᱥᱟᱱᱛᱟᱲ ᱠᱚᱣᱟᱜ ᱱᱚᱣᱟ ᱫᱤᱥᱚᱢ ᱨᱮ ᱵᱟᱧᱪᱟᱣ ᱦᱩᱭ ᱫᱟᱲᱮᱭᱟᱜᱼᱟ ᱥᱮ ᱚᱛ ᱦᱟᱥᱟ ᱵᱟᱧᱪᱟᱣ ᱦᱩᱭ ᱫᱟᱲᱮᱭᱟᱜᱼᱟ ᱥᱮ ᱡᱟᱦᱟᱸ ᱛᱤᱨᱞᱟᱹ ᱪᱮᱛᱟᱱ ᱱᱟᱦᱟᱪᱟᱨ ᱦᱩᱭᱩᱜ ᱠᱟᱱᱟ, ᱚᱱᱟ ᱠᱚᱵᱚᱱ ᱴᱮᱠᱟᱣ ᱫᱟᱨᱟᱢ ᱫᱟᱲᱮᱭᱟᱜᱼᱟ᱾ ᱢᱟ ᱮᱱᱠᱷᱟᱱ ᱧᱮᱞ ᱟᱠᱟᱫ ᱧᱮᱞ ᱛᱟᱦᱮᱱ ᱯᱮ ᱥᱟᱱᱛᱟᱞᱤ GRB news, ᱟᱨᱦᱚᱸ ᱵᱚᱱ ᱧᱟᱯᱟᱢᱟ ᱱᱚᱝᱠᱟ ᱜᱮ ᱫᱚᱦᱲᱟ ᱵᱷᱤᱰᱤᱭᱳ ᱨᱮ᱾ ᱡᱚᱦᱟᱨ᱾